ᱢᱟᱭᱟᱢ ᱩᱰᱩᱠᱚᱜ ᱠᱟᱱ ᱛᱟᱭᱟ ᱫᱤᱫᱤᱭᱟᱜ᱾ ᱡᱚᱦᱟᱨ ᱜᱮ ᱥᱟᱱᱟᱢ ᱠᱚ, ᱱᱚᱣᱟ ᱥᱤᱢᱚᱞ ᱴᱩᱰᱩ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱜᱟᱛᱮ ᱠᱚ, ᱱᱚᱜᱼᱚᱭ ᱱᱟᱦᱟᱜ ᱡᱟᱦᱟᱸ ᱯᱷᱩᱴᱮᱡᱽ ᱯᱮ ᱧᱮᱞ ᱠᱮᱫ ᱜᱮᱭᱟ, ᱚᱱᱟ ᱮᱠᱥᱤᱰᱮᱱᱴ ᱵᱷᱤᱰᱤᱭᱳ, ᱟᱨ ᱱᱚᱣᱟ ᱫᱚ ᱱᱟᱦᱟᱜ ᱪᱮᱫ ᱮᱠᱥᱤᱰᱮᱱᱴ ᱠᱟᱱᱟ ᱚᱱᱠᱟ ᱢᱟ ᱵᱟᱵᱚ ᱴᱷᱤᱠᱟᱹ ᱫᱟᱲᱮᱭᱟᱜ ᱠᱟᱱᱟ, ᱠᱤᱱᱛᱩ ᱱᱚᱣᱟ ᱫᱚ ᱚᱯᱮᱨᱟ ᱵᱚᱥ, ᱱᱤᱭᱩ ᱡᱟᱨᱯᱟ ᱚᱯᱮᱨᱟ ᱵᱚᱥ ᱮᱠᱥᱤᱰᱮᱱᱴ᱾ ᱢᱟᱭᱟᱢ ᱩᱰᱩᱠᱚᱜ ᱠᱟᱱ ᱛᱟᱭᱟ ᱫᱤᱫᱤᱭᱟᱜ᱾ ᱥᱟᱵᱚ ᱢᱮ ᱡᱳᱨ᱾ এক নম্বর লাগাতে হবে না, স্লো হতো গাড়িটা। স্পিড গাড়ি ছিল। ᱡᱟᱦᱳ ᱵᱷᱚᱜᱚᱵᱟᱱ ᱯᱨᱟᱨᱛᱷᱚᱱᱟ ᱮᱢᱟ, ᱟᱹᱰᱤ ᱡᱟᱦᱳ ᱵᱚ ᱤᱭᱟᱹ ᱠᱟᱱᱟ᱾ ᱵᱟᱡᱟᱣ ᱫᱚ᱾ ᱱᱚᱵᱤᱱ ᱥᱟᱨ ᱚᱠᱟᱭ? उसको लेके जाओ, चलो। ᱡᱟᱦᱟᱸ ᱛᱤᱱᱟᱹᱜ ᱜᱮ ᱡᱟᱛᱨᱟ ᱯᱟᱨᱴᱤ ᱢᱮᱱᱟᱜ ᱟᱠᱟᱫ ᱠᱚᱣᱟ, ᱟᱹᱰᱤᱜᱟᱱ ᱢᱮᱱᱟᱜᱼᱟ, ᱚᱯᱮᱨᱟ ᱯᱟᱨᱴᱤ ᱢᱮᱱᱟᱜ ᱟᱠᱟᱫ ᱠᱚᱣᱟ, ᱴᱷᱤᱠ ᱚᱱᱠᱟ ᱜᱮ᱾ ᱟᱫᱚ ᱱᱚᱣᱟ ᱫᱚ ᱵᱟᱨᱭᱟ ᱠᱤᱱ ᱛᱟᱦᱮᱸ ᱠᱟᱱᱟ, ᱡᱟᱦᱟᱸ ᱞᱮᱠᱟ ᱱᱤᱭᱩ ᱡᱟᱨᱯᱟ ᱟᱨ ᱢᱤᱫᱴᱤᱡ ᱛᱟᱦᱮᱸ ᱠᱟᱱᱟᱭ ᱱᱩᱭ ᱟᱹᱫᱤᱢ ᱚᱣᱟᱨ ᱡᱟᱨᱯᱟ ᱚᱯᱮᱨᱟ᱾ ᱩᱱᱠᱤᱱ ᱫᱚᱠᱤᱱ ᱵᱷᱟᱜᱽ ᱮᱱᱛᱮ ᱱᱤᱛᱚᱜ ᱫᱚ ᱱᱟᱦᱟᱜ ᱱᱤᱭᱩ ᱡᱟᱨᱯᱟ ᱚᱯᱮᱨᱟ ᱢᱤᱫᱴᱤᱡ ᱢᱮᱱᱟᱭᱟ᱾ ᱛᱚ ᱩᱱᱤ ᱵᱚᱥ ᱡᱮᱛᱮ ᱵᱮᱲᱟ ᱡᱟᱦᱟᱸ ᱨᱮᱠᱚ ᱪᱟᱞᱟᱜ ᱠᱟᱱ ᱛᱟᱦᱮᱱᱚᱜ ᱫᱮᱠᱷᱟᱣ, ᱡᱟᱦᱟᱸ ᱱᱟᱦᱟᱜ ᱚᱯᱮᱨᱟ, ᱚᱱᱟ ᱵᱮᱲᱟ ᱨᱮ ᱨᱟᱥᱛᱟ ᱨᱮ ᱚᱜᱷᱚᱴᱚᱱᱟ ᱛᱟᱠᱚ ᱜᱷᱚᱴᱟᱣᱮᱱ ᱛᱮ ᱱᱚᱣᱟ ᱫᱚ ᱮᱠᱥᱤᱰᱮᱱᱴ ᱦᱩᱭ ᱞᱮᱱᱟ᱾ ᱟᱨ ᱚᱱᱟ ᱵᱷᱤᱰᱤᱭᱳ ᱠᱟᱱᱟ ᱱᱚᱣᱟ ᱫᱚ᱾ ᱟᱨ ᱡᱟᱦᱟᱸ ᱛᱤᱱᱟᱹᱜ ᱢᱮᱞᱳᱰᱤ ᱯᱨᱳᱜᱨᱟᱢ ᱦᱩᱭᱮᱱ, ᱟᱨ ᱵᱟᱝ ᱡᱟᱛᱨᱟ ᱯᱟᱨᱴᱤ ᱨᱮᱯᱮ ᱠᱟᱹᱢᱤ ᱠᱟᱱ, ᱟᱨ ᱵᱟᱝ ᱟᱹᱰᱤᱜᱟᱱ ᱡᱟᱭᱜᱟ ᱨᱮ, ᱥᱟᱱᱟᱢ ᱠᱚᱜᱮ ᱵᱮᱥ ᱪᱮᱨᱦᱟᱛᱮ ᱥᱮᱱᱚᱜ ᱯᱮ, ᱵᱮᱥ ᱪᱮᱨᱦᱟᱛᱮ ᱦᱤᱡᱩᱜ ᱛᱟᱵᱚᱱ ᱯᱮ᱾ ᱟᱨ ᱚᱱᱠᱟ ᱫᱷᱟᱫᱽᱨᱟ ᱫᱷᱟᱫᱽᱨᱟ ᱜᱟᱹᱰᱤ ᱠᱚᱛᱮ ᱫᱚ ᱟᱞᱚᱯᱮ ᱦᱤᱡᱩᱜ ᱥᱮᱱᱚᱜ ᱛᱟᱵᱚᱱᱟ, ᱡᱮ ᱵᱟᱝᱟ ᱱᱚᱜᱼᱚ ᱱᱚᱝᱠᱟ ᱦᱚᱨ ᱠᱚᱨᱮ ᱚᱥᱩᱵᱤᱫᱷᱟ ᱦᱩᱭᱩᱜᱼᱟ᱾ ᱟᱨ ᱱᱟᱭᱛᱮ ᱱᱟᱯᱟᱭ ᱛᱮᱵᱚᱱ ᱦᱤᱡᱩᱜ ᱢᱟ, ᱥᱮᱱᱚᱜ ᱢᱟ᱾ ᱟᱨ ᱱᱚᱣᱟ ᱵᱷᱤᱰᱤᱭᱳ ᱡᱟᱦᱟᱸ ᱯᱮ ᱧᱮᱞ ᱠᱮᱫ ᱜᱮᱭᱟ ᱛᱟᱵᱚᱱᱟ, ᱟᱨ ᱱᱚᱣᱟ ᱪᱮᱱᱮᱞ ᱡᱩᱫᱤ ᱵᱚᱱ ᱱᱟᱣᱟ ᱜᱮᱭᱟ, ᱮᱱᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱟᱨ ᱴᱷᱤᱠ ᱜᱮᱭᱟ, ᱱᱟᱣᱟ ᱱᱟᱣᱟ ᱟᱯᱰᱮᱴ ᱥᱟᱵ ᱥᱟᱯᱲᱟᱣ ᱠᱟᱛᱮ ᱱᱚᱣᱟ ᱪᱮᱱᱮᱞ ᱛᱮ ᱱᱟᱦᱟᱜ ᱞᱤᱧ ᱦᱤᱡᱩᱜᱼᱟ᱾ ᱟᱨ ᱢᱟ ᱛᱚᱵᱮ ᱱᱚᱣᱟ ᱠᱤᱪᱷᱩ ᱯᱷᱩᱴᱮᱡᱽ ᱧᱮᱞ ᱛᱟᱵᱚᱱ ᱯᱮ᱾ ब्रेक फेल हो गया। স্পিড করিনি দিদি আমি। গাড়িটা হাওয়াটা কম ছিল। বুঝতে পারিনি। ভুল, একদম, একদম, একদম ভুল। না গো দিদি, আমি বুঝতে পারিনি গো। তুমি ওইরকম করে চালাবে না গো মিঠুদা। মানে লাইফটা পুরো শেষ করে দিলে গো। হ্যাঁ। হাওয়াটা আমি লক্ষ্য করিনি। তারপরে আস্তে আস্তে গাড়িটা বাড়াচ্ছে। গাড়ি ঘোরার পর ব্রেক আর ধরছে না। পালা, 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 বেরিয়ে গাড়ি ধাঁধায় ছুটছে, গাড়ি গিয়ার আছে। একটা টার্নিং দিয়েছি। इधर गिराते ना, सब डुबकी मार जाता है। पंप वाला चलाना था गाड़ी आपको, ऐसे ही कर करके लेकर। अभी में था, वही अच्छा हुआ कि इस साइड हुआ, इस साइड हुआ। वही सबसे बढ़िया। इस साइड ᱱᱚᱣᱟ ᱯᱟᱦᱴᱟ ᱫᱚ ᱚᱱᱟ ᱠᱚᱫᱚ᱾ ᱦᱟᱱᱟ ᱯᱟᱦᱴᱟ, ᱩᱱᱤ ᱯᱟᱦᱴᱟ ᱠᱷᱟᱱ ᱫᱚ ᱵᱚᱦᱩᱛ ᱥᱩᱨ ᱜᱮ, ᱥᱩᱨ ᱜᱮ, 1 ᱠᱤᱞᱳᱢᱤᱴᱟᱨ ᱦᱩᱭᱩᱜᱼᱟ᱾ दिमाग लगा, इधर ही आके क्रॉस कर दिया, अच्छा, उधर नहीं। सब घुस जाता पानी में। ᱵᱟᱢ ᱞᱟᱹᱭ ᱫᱟᱲᱮᱭᱟᱜᱼᱟ᱾ ᱛᱚ ᱦᱤᱡᱩᱜ ᱜᱮ, ᱦᱤᱡᱩᱜ ᱜᱮ᱾ ᱟᱫᱚ ᱚᱱᱟ ᱦᱚᱲ ᱜᱮ ᱚᱠᱚᱭ ᱠᱚ ᱚᱠᱟ ᱪᱟᱞᱟᱣ ᱮᱱᱟ? ᱵᱟᱭ ᱮᱨ ᱵᱟᱭ ᱦᱟᱛᱟᱣ ᱞᱮᱜᱼᱟ᱾ ᱵᱩᱡᱷᱟᱹᱣ ᱠᱮᱜᱼᱟᱢ? ᱤᱧ ᱫᱷᱤᱨᱤ ᱮᱢᱮ ᱢᱤᱛᱟᱹᱧ ᱠᱟᱱᱟ, ᱢᱟᱲᱟᱝ ᱛᱮᱞᱤᱧ ᱛᱟᱲᱟᱢ ᱟᱠᱟᱱᱟ, ᱱᱚᱵᱤᱱ ᱥᱟᱨ ᱥᱟᱞᱟᱜ ᱢᱮᱛᱟ ᱞᱤᱧ ᱠᱟᱱᱟ, ᱢᱟᱲᱟᱝ ᱠᱚᱜ ᱵᱤᱱ᱾ ᱢᱟᱲᱟᱝ ᱛᱮᱞᱤᱧ ᱛᱟᱲᱟᱢ ᱟᱠᱟᱱ, ᱢᱮᱱᱟ, "ᱯᱟᱛᱷᱟᱨ ᱫᱮ ᱦᱩᱨᱤ ᱠᱮᱜᱼᱟ, ᱯᱟᱛᱷᱟᱨ ᱫᱮ, ᱯᱟᱛᱷᱟᱨ ᱫᱮ", ᱵᱩᱡᱷᱟᱹᱣ ᱠᱮᱜᱼᱟᱹᱧ ᱵᱨᱮᱠ ᱵᱟᱭ ᱥᱟᱵᱮᱜᱼᱟ, ᱦᱮᱞᱟ ᱠᱮᱜᱼᱟᱢ᱾ ᱱᱤᱝᱠᱟᱹᱱᱟᱜ ᱢᱤᱫᱴᱟᱝ ᱱᱚᱝᱠᱟᱧ ᱪᱟᱯᱟᱫ ᱞᱮᱜᱼᱟ, ᱚᱱᱟ ᱵᱟᱭ ᱤᱭᱟᱹ ᱞᱮᱱᱟ, ᱯᱩᱨᱟᱹ ᱠᱮ ᱯᱟᱨᱚᱢ, ᱤᱧ ᱦᱚᱸᱧ ᱞᱮᱸᱡᱮᱫ ᱮᱱᱟ ᱥᱮ, ᱱᱚᱝᱠᱟᱧ ᱤᱭᱟᱹ ᱞᱮᱫᱟ, ᱥᱟᱱ ᱱᱟ, ᱵᱩᱡᱷᱟᱹᱣ? ᱚᱠᱟ ᱴᱷᱮᱱ ᱫᱷᱤᱨᱤᱢ ᱧᱟᱢᱟ, ᱫᱷᱤᱨᱤ ᱜᱮ ᱧᱟᱢ ᱫᱚ᱾ ᱵᱨᱮᱠ ᱯᱷᱮᱞᱚᱜ ᱠᱷᱟᱱ ᱢᱟ ᱟᱫᱚ ᱪᱤᱠᱟᱹᱭᱟᱢ? ᱢᱟᱱᱮ, ᱤᱧ ᱢᱮᱱᱮᱫ ᱟᱹᱧ, ᱥᱞᱳ ᱧᱚᱜ ᱜᱮᱭᱟ ᱱᱟᱥᱮᱱᱟᱜ, ᱵᱟᱝᱠᱷᱟᱱ ᱫᱚ ᱚᱱᱟ ᱞᱮᱯᱷᱴ ᱥᱟᱭᱤᱰ ᱛᱮᱱᱟᱜ ᱢᱟᱲᱟᱝ ᱥᱮᱫ ᱨᱮ ᱤᱭᱟᱹᱭ ᱢᱮᱥᱮ, ᱡᱩᱜᱟᱱ ᱦᱚᱪᱚᱭ ᱢᱮ ᱚᱱᱟ ᱫᱟᱨᱮ ᱨᱮ᱾ ᱩᱱ ᱡᱚᱦᱚᱜ ᱦᱚᱸ ᱵᱟᱭ ᱡᱩᱜᱟᱱ ᱞᱮᱜᱼᱟ᱾ ᱦᱮᱸ᱾ ᱧᱮᱞ ᱠᱮᱜ ᱟᱢ ᱵᱟᱭ ᱠᱟᱡᱮᱜᱼᱟ, ᱟᱢ ᱥᱟᱢᱱᱟ ᱛᱮ ᱱᱟᱥᱮᱱᱟᱜ ᱡᱟᱦᱟᱸ ᱨᱮᱜᱮ ᱡᱩᱜᱟᱱ ᱦᱚᱪᱚᱭ ᱢᱮ᱾ ᱢᱟᱥᱮ ᱠᱚᱢ ᱢᱟᱨᱟᱝ ᱦᱟᱹᱱᱤ ᱦᱩᱭ ᱠᱚᱜ, ᱳᱦ ᱯᱨᱚᱵᱷᱩ᱾ ᱵᱩᱜᱤ ᱵᱟᱸᱫᱟ ᱯᱟ ᱠᱟ ᱥᱮᱱ ᱦᱩᱭᱮᱱᱟ, ᱮᱠᱫᱚᱢ ᱵᱟᱸᱫᱟ ᱥᱮᱱ ᱦᱩᱭᱮᱱ ᱛᱟᱢᱟ, ᱥᱚᱵᱮᱱ ᱠᱚ ᱪᱟᱵᱟᱭᱮᱱᱟ᱾ ᱢᱟᱱᱮ ᱡᱟ ᱥᱚᱢᱚᱭ ᱦᱤᱡᱩᱜ ᱠᱟᱱᱟ, ᱚᱫᱽᱨᱟᱱᱤ ᱧᱟᱢᱮᱱᱟ ᱥᱮ ᱛᱟᱠᱚ ᱦᱮᱡ ᱮᱱᱟ᱾ ᱦᱮᱡ ᱮᱱᱟ, ᱱᱚᱰᱮ ᱢᱟ ᱯᱩᱨᱟᱹ ᱜᱚᱰᱟᱱᱤ ᱜᱮᱭᱟ᱾ ᱨᱟᱲ ᱨᱟᱲ ᱦᱮᱡ ᱮᱱᱟ᱾ যা হবার হয়ে যাইছে, মানুষ ক্ষতি নাই হয়, এটাই বেশ। একদম বেশ। ওইটাই একদম। আমাদেরও বলবার উদ্দেশ্য। আর কাঁদো না, কাঁদো একদম নাই, কোনো কাঁদলে নাই হবে। আর অসুবিধা হবে না। ক্ষতি নাই হয়, এটাই বেশ। ᱱᱤᱛᱚᱜ ᱫᱷᱟᱹᱵᱤᱡ ᱠᱩᱞᱤ ᱠᱚᱜᱮᱭᱟ, ᱯᱟᱞᱮ ᱚᱠᱚᱭ ᱠᱚᱯᱮ ᱦᱤᱲᱤᱧᱮᱫ ᱠᱚᱣᱟ᱾ ᱦᱳᱭ, ᱮᱴᱟ ᱫᱮᱠᱷᱚ᱾ ᱮᱠᱫᱚᱢ ᱯᱷᱨᱤ ᱮᱱᱟ᱾ ᱵᱨᱮᱠ ᱵᱟᱭ ᱥᱟᱵ ᱞᱮᱫ, ᱤᱧᱮ ᱦᱩᱨᱤ ᱟᱹᱫᱤᱧᱟ, ᱫᱷᱤᱨᱤ ᱞᱟᱜᱟᱣ ᱠᱮᱫᱟ᱾ ᱟᱹᱞᱤᱧ ᱵᱟᱨ ᱦᱚᱲ ᱞᱤᱧ ᱢᱟᱲᱟᱝ ᱠᱟᱱᱟ᱾ ᱢᱟᱲᱟᱝ ᱠᱟᱱᱟᱞᱤᱧ ᱵᱟᱨ ᱦᱚᱲ᱾ ᱫᱷᱤᱨᱤ ᱞᱟᱜᱟᱣ ᱠᱟᱛᱮ ᱚᱸᱰᱮ ᱜᱟᱱᱚᱜ ᱱᱤᱱ ᱢᱟᱨᱟᱝ ᱫᱷᱤᱨᱤ ᱫᱚ? ᱤᱧ ᱟᱨᱦᱚᱸᱧ ᱞᱮᱸᱡᱮᱫ ᱮᱱᱟ, ᱛᱤᱠᱤᱡ ᱞᱮᱱᱟᱹᱧ ᱵᱚᱥ ᱥᱟᱢᱱᱟ᱾ ᱟᱫᱚ ᱱᱚᱣᱟ ᱵᱟᱝ ᱧᱮᱞ᱾ ᱮᱭ ᱜᱤᱫᱽᱨᱟᱹ, ᱡᱚᱛᱚ ᱢᱮᱱᱟᱜ ᱠᱚᱣᱟ? ᱡᱚᱛᱚ ᱢᱮᱱᱟᱜ ᱠᱚᱣᱟ? ᱢᱮᱱᱟᱜ ᱠᱚᱜᱮᱭᱟ᱾ ᱵᱷᱤᱛᱤᱨ ᱠᱚᱨᱮ ᱫᱚ ᱵᱟᱹᱱᱩᱜ ᱠᱚᱣᱟ᱾ ᱩᱭᱦᱟᱹᱨᱚᱜ ᱯᱮ ᱡᱮ ᱡᱟᱨ ᱜᱮ᱾ ᱞᱚᱠᱷᱱᱟ ᱢᱮᱱᱟᱭᱟ? ᱦᱮᱸ᱾ ᱞᱚᱠᱷᱱᱟ ᱢᱮᱱᱟᱭᱟ ᱥᱮ ᱵᱟᱝᱟ? ᱱᱚᱣᱟ ᱥᱟᱱᱛᱟᱲᱤ ᱡᱟᱛᱨᱟ ᱯᱟᱨᱴᱤ ᱨᱮᱯᱮ ᱠᱟᱹᱢᱤ ᱠᱟᱱ ᱛᱟᱵᱚᱱᱟ, ᱩᱱᱠᱩ ᱠᱚᱴᱷᱮᱱ ᱱᱮᱦᱚᱨ ᱛᱟᱦᱮᱱ ᱠᱟᱱᱟ, ᱱᱟᱭᱛᱮ ᱱᱟᱯᱟᱭ ᱛᱮ ᱦᱤᱡᱩᱜ ᱯᱮ, ᱥᱮᱱᱚᱜ ᱯᱮ ᱛᱟᱵᱚᱱ᱾ ᱟᱨ ᱱᱟᱯᱟᱭ ᱛᱮᱯᱮ ᱫᱮᱠᱷᱟᱣᱟ᱾ ᱟᱨ ᱡᱟᱦᱟᱸ ᱛᱤᱱᱟᱹᱜ ᱱᱚᱣᱟ ᱯᱨᱳᱜᱨᱟᱢ ᱠᱚ ᱦᱩᱭᱩᱜ ᱠᱟᱱᱟ, ᱡᱟᱛᱨᱟ ᱯᱟᱨᱴᱤ ᱠᱚ ᱦᱤᱡᱩᱜ ᱠᱟᱱᱟ ᱠᱚ, ᱥᱮᱱᱚᱜ ᱠᱟᱱᱟ ᱠᱚ, ᱟᱨ ᱱᱚᱣᱟ ᱫᱚ ᱠᱚᱢ ᱥᱮ ᱠᱚᱢ ᱟᱹᱛᱩ ᱫᱤᱥᱚᱢ ᱨᱮ ᱦᱩᱭᱩᱜ ᱠᱟᱱᱟ᱾ ᱟᱨ ᱨᱟᱥᱛᱟ ᱫᱚ ᱵᱮᱥ ᱫᱚ ᱚᱠᱟ ᱨᱮᱦᱚᱸ ᱵᱮᱥ ᱜᱮ ᱵᱟᱭ ᱛᱟᱦᱮᱱᱟ᱾ ᱚᱠᱟ ᱫᱚ ᱰᱷᱚᱰᱟ ᱰᱷᱤᱯᱟᱹ ᱛᱟᱦᱮᱱᱟ, ᱚᱠᱟ ᱨᱮᱫᱚ ᱨᱟᱥᱛᱟ ᱨᱟᱹᱯᱩᱫ ᱠᱚᱜᱼᱟ, ᱚᱱᱠᱟᱱ ᱡᱟᱭᱜᱟ ᱛᱮᱠᱚ ᱦᱤᱡᱩᱜ ᱥᱮᱱᱚᱜᱼᱟ᱾ ᱟᱨ ᱤᱱᱟᱹ ᱜᱮᱞᱤᱧ ᱢᱮᱱᱟ᱾ ᱟᱨ ᱡᱟᱦᱟᱸᱭ ᱠᱚ ᱱᱚᱣᱟ ᱵᱷᱤᱰᱤᱭᱳ ᱯᱮ ᱧᱮᱞᱮᱫᱼᱟ, ᱫᱟᱭᱟ ᱠᱟᱛᱮᱫ ᱞᱟᱭᱤᱠ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾